ᱚᱞᱪᱤᱠᱤ ᱵᱟᱠᱷᱨᱟ ᱛᱮ, ᱢᱤᱫᱴᱟᱝ ᱚᱞ ᱠᱷᱟᱹᱛᱤᱨ ᱛᱮ ᱡᱷᱚᱜᱽᱲᱟᱜ ᱠᱟᱱᱟ ᱵᱚᱱ, ᱮᱯᱮᱨ ᱦᱮᱸᱰᱮᱡᱚᱜ ᱠᱟᱱᱟ ᱵᱚᱱ᱾ ᱟᱫᱚ ᱱᱚᱣᱟ ᱵᱟᱠᱷᱨᱟ ᱛᱮ ᱟᱢ ᱪᱮᱫ ᱮᱢ ᱢᱮᱱ ᱛᱟᱵᱚᱱᱟ? ᱵᱟᱹᱵᱩ, ᱱᱚᱣᱟ ᱨᱟᱯᱟᱪᱟᱜ ᱫᱚ ᱱᱤᱛᱟᱜ ᱫᱚ ᱵᱟᱝ ᱠᱟᱱᱟ᱾ ᱦᱮᱸ᱾ ᱱᱚᱣᱟ ᱫᱚ ᱟᱹᱰᱤ ᱯᱟᱹᱦᱤᱞ, ᱞᱟᱹᱭᱟᱹᱧ ᱡᱮ 1973 ᱨᱮᱭᱟᱜ ᱠᱟᱛᱷᱟᱧ ᱞᱟᱹᱭᱟ, ᱯᱟᱹᱠᱩᱲ᱾ ᱟᱪᱪᱷᱟ᱾ ᱚᱸᱰᱮ ᱤᱧ ᱦᱚᱸᱧ ᱥᱮᱴᱮᱨᱤᱧ ᱛᱟᱦᱮᱸ ᱠᱟᱱᱟ᱾ ᱩᱱ ᱢᱟᱨᱟᱝ ᱡᱮ ᱥᱟᱶᱦᱮᱫ ᱦᱮᱞᱢᱮᱞ ᱨᱮ ᱞᱤᱯᱤ ᱨᱮᱭᱟᱜ ᱠᱟᱛᱷᱟ ᱨᱟᱠᱟᱵ ᱮᱱ ᱠᱷᱟᱱ ᱱᱚᱝᱠᱟ ᱜᱮ ᱡᱮ ᱮᱯᱮᱨᱦᱮᱸᱰᱮᱡ ᱨᱟᱠᱟᱵ ᱮᱱᱟ, ᱠᱷᱟᱹᱯᱟᱹᱨᱤ ᱫᱩᱞᱫᱩᱱᱟᱹᱣ ᱨᱟᱠᱟᱵ ᱮᱱᱟ, ᱟᱫᱚ ᱥᱚᱵᱷᱟ ᱜᱮ ᱟᱫᱚ ᱵᱟᱝ ᱪᱟᱞᱟᱣ ᱞᱮᱱᱟ᱾ ᱟᱪᱪᱷᱟ᱾ ᱵᱟᱹᱛᱤᱞ ᱩᱛᱟᱹᱨ ᱮᱱᱟ᱾ ᱩᱱ ᱠᱷᱚᱱᱤᱧ ᱧᱮᱞ ᱠᱟᱫᱟ᱾ ᱟᱫᱚ ᱚᱱᱟ ᱫᱚ ᱚᱞᱪᱤᱠᱤ ᱡᱮᱢᱚᱱ ᱯᱟᱥᱱᱟᱣ ᱪᱟᱞᱟᱜ ᱠᱟᱱᱟ, ᱯᱟᱥᱱᱟᱣ ᱪᱟᱞᱟᱜ ᱠᱟᱱᱟ, ᱟᱨ ᱢᱤᱫ ᱫᱚ ᱚᱱᱟ ᱫᱚ ᱵᱟᱝ ᱠᱩᱥᱤ, ᱵᱟᱝ ᱠᱩᱥᱤ, ᱚᱱᱟ ᱫᱚ ᱢᱮᱱᱟᱜ ᱟᱠᱟᱫ ᱜᱮᱭᱟ, ᱢᱮᱱᱟᱜ ᱠᱟᱱ ᱜᱮᱭᱟ᱾ ᱟᱫᱚ ᱱᱟᱦᱟᱜ ᱯᱚᱪᱷᱤᱢ ᱵᱟᱝᱞᱟ ᱥᱚᱨᱠᱟᱨ ᱛᱚ ᱚᱞᱪᱤᱠᱤ ᱫᱚ 79, 1900